ᱡᱚᱦᱟᱨ ᱜᱮ ᱯᱟᱹᱴᱷᱩᱣᱟᱹ ᱠᱚ, ᱱᱚᱣᱟ ᱥᱟᱱᱛᱟᱲᱤ ᱥᱴᱟᱰᱤ ᱭᱩᱴᱩᱵᱽ ᱪᱮᱱᱮᱞ ᱨᱮ ᱯᱮ ᱥᱟᱹᱜᱩᱱ ᱫᱟᱨᱟᱢ᱾ ᱛᱮᱦᱮᱧ ᱫᱚ ᱢᱤᱫᱴᱮᱱ ᱞᱚᱝ ᱠᱚᱥᱪᱮᱱ ᱨᱮᱭᱟᱜ ᱟᱱᱥᱟᱨ ᱵᱚᱱ ᱧᱮᱞ ᱥᱟᱸᱜᱮᱭᱟ᱾ ᱛᱟᱦᱚᱞᱮ ᱫᱚ ᱠᱚᱥᱪᱮᱱ ᱥᱮᱱ ᱜᱮᱵᱚᱱ ᱢᱟᱲᱟᱝᱚᱜᱼᱟ᱾ ᱠᱩᱠᱞᱤ, ᱜᱟᱭᱟᱱ ᱚᱱᱚᱞᱤᱭᱟᱹ ᱞᱮᱠᱟᱛᱮ ᱯᱚᱱᱰᱤᱛ ᱨᱚᱜᱷᱩᱱᱟᱛᱷ ᱢᱩᱨᱢᱩᱣᱟᱜ ᱥᱟᱱᱛᱟᱲᱤ ᱥᱟᱶᱦᱮᱫ ᱨᱮ ᱛᱤᱱᱟᱹᱜ ᱜᱟᱱ ᱮᱱᱮᱢ ᱢᱮᱱᱟᱜ ᱛᱟᱭᱟ, ᱚᱱᱟ ᱚᱞ ᱯᱷᱚᱴᱮᱞ ᱢᱮ᱾ ᱛᱮᱞᱟ, ᱥᱟᱱᱛᱟᱲᱤ ᱜᱟᱭᱟᱱ ᱥᱟᱶᱦᱮᱫ ᱥᱮᱨᱢᱟ ᱨᱮ ᱯᱚᱱᱰᱤᱛ ᱨᱚᱜᱷᱩᱱᱟᱛᱷ ᱢᱩᱨᱢᱩ ᱫᱚ ᱢᱤᱫᱴᱟᱝ ᱵᱷᱩᱨᱠᱟᱹ ᱤᱯᱤᱞ ᱞᱮᱠᱟᱜᱮ ᱩᱱᱤ ᱫᱚ ᱥᱮᱨᱮᱧ ᱛᱟᱭᱚᱢ ᱦᱚᱲ ᱮᱵᱷᱮᱱ ᱨᱮᱭᱟᱜ ᱥᱚᱨᱮᱥ ᱛᱟᱞᱢᱟ ᱞᱮᱠᱟᱛᱮ ᱜᱟᱭᱟᱱ ᱜᱮ ᱵᱟᱪᱷᱟᱣ ᱞᱮᱫᱟ᱾ ᱩᱱᱤ ᱫᱚ ᱵᱟᱲᱟᱭ ᱛᱟᱦᱮᱸᱫ ᱜᱟᱭᱟᱱ ᱛᱟᱞᱟ ᱛᱮᱜᱮ ᱢᱤᱫ ᱥᱟᱶᱛᱮ ᱢᱩᱨᱩᱠ, ᱥᱤᱠᱷᱱᱟᱹᱛ, ᱜᱤᱫᱽᱨᱟᱹ ᱟᱨ ᱩᱢᱟᱹᱨᱟᱱ ᱡᱷᱚᱛᱚ ᱞᱮᱠᱟᱱ ᱦᱚᱲ ᱜᱮ ᱮᱵᱷᱮᱱ ᱫᱟᱲᱮᱭᱟᱠᱚᱣᱟ᱾ ᱱᱚᱣᱟ ᱦᱩᱫᱤᱥ ᱛᱮᱜᱮ ᱜᱩᱨᱩ ᱜᱚᱢᱠᱮ ᱫᱚ ᱜᱟᱭᱟᱱ ᱚᱞ ᱥᱮᱫ ᱠᱚᱞᱚᱢᱮ ᱠᱷᱮᱧᱪᱮᱨ ᱠᱮᱫ ᱛᱟᱭᱟ᱾ ᱩᱱᱤ ᱫᱚ ᱥᱤᱧ ᱧᱤᱫᱟᱹ ᱚᱞ ᱪᱤᱠᱤ ᱵᱮᱱᱟᱣ ᱨᱮ ᱵᱟᱹᱭ ᱛᱟᱦᱮᱸ ᱠᱟᱛᱮ ᱨᱮᱦᱚᱸ ᱜᱟᱭᱟᱱ ᱜᱟᱵᱟᱱᱮ ᱪᱷᱩᱴᱟᱹᱣ ᱞᱮᱱᱟ᱾ ᱩᱱᱤᱭᱟᱜ ᱯᱩᱭᱞᱩ ᱜᱟᱭᱟᱱ ᱯᱩᱛᱷᱤ ᱵᱤᱫᱩ ᱪᱟᱸᱫᱟᱱ 1942 ᱥᱟᱞ ᱨᱮ ᱪᱷᱟᱯᱟ ᱩᱪᱷᱟᱹᱱ ᱞᱮᱱᱟ᱾ ᱚᱱᱟ ᱛᱟᱭᱚᱢ ᱫᱟᱲᱮ ᱜᱮ ᱫᱷᱚᱱ 1948 ᱥᱟᱞ ᱨᱮ ᱪᱷᱟᱯᱟ ᱩᱪᱷᱟᱹᱱ ᱞᱮᱱᱟ᱾ ᱱᱚᱣᱟ ᱠᱤᱱ ᱜᱟᱭᱟᱱ ᱯᱩᱛᱷᱤ ᱞᱮᱠᱟᱛᱮ ᱩᱪᱷᱟᱹᱱ ᱢᱟᱲᱟᱝ ᱟᱭᱢᱟ ᱜᱟᱶᱛᱟ ᱜᱟᱭᱟᱱ ᱞᱮᱠᱟᱛᱮ ᱠᱚ ᱩᱫᱩᱜ ᱟᱠᱟᱫᱟ᱾ ᱚᱱᱟ ᱜᱟᱭᱟᱱ ᱩᱫᱩᱜ ᱵᱤᱫᱟᱹᱞ ᱨᱮᱜᱮ ᱟᱭᱢᱟ ᱥᱟᱨᱦᱟᱣᱮ ᱧᱟᱢ ᱟᱠᱟᱫᱟ᱾ ᱚᱱᱟ ᱨᱟᱹᱥᱠᱟᱹ ᱛᱮ ᱢᱩᱨᱢᱩ ᱜᱚᱢᱠᱮ ᱫᱚ ᱞᱮᱛᱟᱲ ᱜᱟᱭᱟᱱᱮ ᱚᱞᱮᱫ ᱛᱟᱦᱮᱱᱟ᱾ ᱩᱱᱤ ᱫᱚ ᱢᱩᱪᱟᱹᱫ ᱪᱷᱟᱯᱟ ᱩᱪᱷᱟᱹᱱ ᱜᱟᱢᱟᱢ ᱯᱩᱛᱷᱤ ᱫᱚ ᱠᱷᱮᱨᱣᱟᱲ ᱵᱤᱨ 1952 ᱥᱟᱞ ᱨᱮ ᱪᱷᱟᱯᱟ ᱩᱪᱷᱟᱹᱱ ᱟᱠᱟᱱᱟ᱾ ᱩᱱᱤᱭᱟᱜ ᱢᱩᱪᱟᱹᱫ ᱪᱷᱟᱯᱟ ᱩᱪᱷᱟᱹᱱ ᱜᱟᱭᱟᱱ ᱯᱩᱛᱷᱤ ᱫᱚ ᱥᱤᱫᱩ ᱠᱟᱹᱱᱦᱩ ᱥᱟᱱᱛᱟᱲ ᱦᱩᱞ 1996 ᱥᱟᱞ ᱨᱮ ᱪᱷᱟᱯᱟ ᱩᱪᱷᱟᱹᱱ ᱞᱮᱱᱟ᱾ ᱵᱤᱫᱩ ᱪᱟᱸᱫᱟᱱ᱾ ᱱᱤᱛᱚᱜ ᱫᱚ ᱯᱚᱱᱰᱤᱛ ᱨᱚᱜᱷᱩᱱᱟᱛᱷ ᱢᱩᱨᱢᱩᱣᱟᱜ ᱱᱚᱣᱟ ᱠᱚ ᱜᱟᱭᱟᱱ ᱯᱩᱛᱷᱤ ᱜᱟᱭᱟᱱ ᱞᱮᱠᱟᱛᱮ ᱛᱤᱱᱟᱹᱜ ᱜᱟᱱ ᱥᱚᱨᱮᱥ, ᱚᱱᱟ ᱥᱚᱨᱮᱥ ᱛᱮᱫᱚ ᱵᱚᱱ ᱜᱟᱞᱚᱪᱟ᱾ ᱩᱱᱤᱭᱟᱜ ᱯᱩᱭᱞᱩ ᱪᱷᱟᱯᱟ ᱩᱪᱷᱟᱹᱱ ᱜᱟᱭᱟᱱ ᱯᱩᱛᱷᱤ ᱨᱮᱭᱟᱜ ᱢᱩᱬᱩᱫ ᱨᱚᱲ ᱫᱚ ᱦᱩᱭᱩᱜ ᱠᱟᱱᱟ ᱯᱟᱹᱨᱥᱤ ᱪᱮᱛᱟᱱ ᱚᱱᱚᱞᱤᱭᱟᱹ ᱛᱤᱱᱟᱹᱜ ᱫᱩᱞᱟᱹᱲ ᱟᱨ ᱚᱱᱟ ᱫᱩᱞᱟᱹᱲ ᱴᱮᱦᱟᱴ ᱠᱟᱛᱮ ᱵᱤᱫᱩ ᱟᱨ ᱪᱟᱸᱫᱟᱱ ᱪᱟᱹᱨᱤᱛ ᱛᱟᱞᱟᱛᱮ ᱯᱟᱹᱨᱥᱤ ᱥᱟᱶ ᱪᱤᱠᱟᱹᱭᱟ ᱜᱟᱹᱦᱤᱨ ᱥᱟᱹᱜᱟᱹᱭ ᱜᱮ ᱯᱷᱚᱴᱮᱞ ᱟᱠᱟᱱᱟ᱾ ᱯᱟᱹᱨᱥᱤ ᱪᱤᱱ ᱛᱮ ᱪᱟᱸᱫᱟᱱ ᱵᱤᱫᱩᱭ ᱢᱮᱛᱟᱭ ᱠᱟᱱᱟ, "ᱟᱢ ᱫᱚ ᱛᱤᱱᱟᱹᱜ ᱜᱟᱱᱮᱢ ᱫᱩᱞᱟᱹᱲ ᱟᱹᱧᱟ?" ᱢᱮᱱᱛᱮ᱾ ᱚᱱᱟ ᱨᱮᱭᱟᱜ ᱛᱮᱞᱟ ᱨᱮ ᱵᱤᱫᱩᱭ ᱥᱮᱨᱮᱧ ᱛᱟᱞᱟᱛᱮ ᱢᱮᱱ ᱞᱮᱫᱟ, "ᱥᱤᱵᱤᱞ ᱟᱹᱢᱟᱹᱧ ᱜᱟᱛᱮᱧ ᱥᱤᱵᱤᱞ ᱟᱹᱢᱤᱧ, ᱚᱛ ᱢᱩᱪᱟᱹᱫ ᱜᱟᱛᱮᱧ ᱥᱤᱵᱤᱞ ᱟᱹᱢᱟᱹᱧ, ᱵᱤᱱ ᱤᱞᱛᱮ ᱜᱟᱛᱮᱧ ᱚᱵᱚᱨ ᱵᱩᱨᱩ ᱩᱰᱟᱹᱣ ᱞᱮᱠᱟ, ᱥᱤᱵᱤᱞ ᱟᱹᱢᱤᱧ ᱜᱟᱛᱮᱧ ᱥᱤᱵᱤᱞ ᱟᱹᱢᱟᱹᱧ᱾" ᱵᱤᱱ ᱡᱟᱹᱲᱤ ᱛᱮ ᱜᱟᱛᱮ ᱨᱚᱦᱚᱲ ᱜᱟᱰᱟ ᱞᱟᱞᱮ ᱪᱟᱯᱮ ᱞᱮᱠᱟ᱾ ᱱᱚᱝᱠᱟ ᱜᱮ ᱵᱤᱫᱩ ᱪᱟᱸᱫᱟᱱ ᱜᱟᱭᱟᱱ ᱨᱮ ᱵᱤᱫᱩ ᱟᱨ ᱪᱟᱸᱫᱟᱱ ᱛᱟᱹᱠᱤᱱᱟᱜ ᱱᱤᱪᱷᱚᱨᱟ ᱱᱤᱨᱟᱹᱞ ᱫᱩᱞᱟᱹᱲ ᱛᱟᱞᱟᱛᱮ ᱯᱟᱹᱨᱥᱤ ᱫᱩᱞᱟᱹᱲ, ᱪᱤᱠᱤ ᱫᱩᱞᱟᱹᱲ, ᱥᱟᱶᱛᱟ ᱫᱩᱞᱟᱹᱲ ᱨᱮᱭᱟᱜ ᱥᱟᱸᱫᱮᱥ ᱜᱮ ᱜᱩᱨᱩ ᱜᱚᱢᱠᱮ ᱥᱟᱱᱟᱢ ᱴᱷᱮᱱ ᱥᱮᱴᱮᱨ ᱨᱮᱭᱟᱜ ᱨᱤᱠᱟᱹ ᱟᱠᱟᱫᱟ᱾ ᱱᱚᱣᱟ ᱜᱟᱭᱟᱱ ᱨᱮ ᱪᱟᱹᱨᱤᱛ ᱟᱨ ᱜᱷᱚᱴᱚᱱ ᱨᱮᱭᱟᱜ ᱨᱩᱯ ᱛᱟᱯᱟᱠᱤᱡ ᱟᱨ ᱠᱟᱭᱟ ᱜᱟᱵᱟᱱ ᱱᱩᱱᱟᱹᱜ ᱪᱮᱦᱨᱟ ᱦᱩᱭ ᱟᱠᱟᱱᱟ, ᱚᱱᱟᱛᱮ ᱜᱟᱭᱟᱱ ᱟᱸᱡᱚᱢᱤᱭᱟᱹ ᱠᱚ ᱥᱮ ᱧᱮᱧᱮᱞ ᱛᱮᱱ ᱠᱚ ᱜᱟᱭᱟᱱ ᱧᱮᱞ ᱨᱮ ᱵᱩᱞ ᱫᱚᱦᱚ ᱠᱟᱠᱚᱣᱟ᱾ ᱫᱟᱲᱮ ᱜᱮ ᱫᱷᱚᱱ᱾ ᱱᱚᱣᱟ ᱛᱟᱭᱚᱢ ᱯᱚᱱᱰᱤᱛ ᱨᱚᱜᱷᱩᱱᱟᱛᱷ ᱢᱩᱨᱢᱩ ᱜᱚᱢᱠᱮᱭᱟᱜ ᱪᱚᱢᱚᱠᱨᱚᱡᱽ ᱥᱚᱢᱟᱡᱤᱭᱟᱹ ᱜᱟᱭᱟᱱ ᱫᱚ ᱫᱟᱲᱮ ᱜᱮ ᱫᱷᱚᱱ᱾ ᱱᱚᱣᱟ ᱦᱚᱸ ᱜᱩᱨᱩ ᱜᱚᱢᱠᱮ ᱟᱨ ᱢᱤᱫ ᱡᱩᱜᱽ ᱵᱚᱫᱚᱞ ᱟᱱᱟᱜ ᱜᱟᱭᱟᱱ ᱠᱟᱱᱟ᱾ ᱱᱚᱣᱟ ᱜᱟᱭᱟᱱ ᱨᱮ ᱠᱟᱥᱢᱟᱨ ᱟᱛᱳ ᱨᱮᱭᱟᱜ ᱥᱟᱶᱛᱟ ᱪᱤᱛᱟᱹᱨ ᱥᱟᱶ ᱟᱹᱰᱤ ᱱᱟᱯᱟᱭ ᱥᱟᱵ ᱨᱟᱠᱟᱵ ᱟᱠᱟᱱᱟ᱾ ᱱᱚᱣᱟ ᱨᱮᱱ ᱟᱭᱢᱟ ᱪᱟᱹᱨᱤᱛ ᱠᱚ ᱢᱩᱫᱽᱨᱮ ᱢᱚᱜᱚᱞ, ᱥᱩᱨᱟᱹᱭ, ᱵᱟᱹᱰᱩ ᱦᱟᱲᱟᱢ, ᱰᱟᱱ ᱦᱚᱯᱚᱱ, ᱫᱤᱱ ᱯᱟᱹᱨᱟᱹᱣ, ᱢᱤᱨᱟ ᱢᱟᱹᱡᱷᱤ ᱦᱚᱯᱚᱱ ᱮᱨᱟ, ᱫᱤᱱᱩ ᱮᱢᱟᱱ ᱠᱚ ᱢᱮᱱᱟᱜ ᱠᱚᱣᱟ᱾ ᱫᱟᱲᱮ ᱜᱮ ᱫᱷᱚᱱ ᱜᱟᱭᱟᱱ ᱫᱚ ᱢᱟᱹᱡᱷᱤ ᱨᱟᱪᱟ ᱨᱮᱫᱚ ᱫᱚᱝ ᱮᱱᱮᱡ ᱟᱨ ᱥᱮᱨᱮᱧ ᱟᱠᱷᱲᱟ ᱛᱟᱞᱟᱛᱮ ᱮᱦᱚᱵ ᱟᱠᱟᱱᱟ᱾ ᱱᱚᱣᱟ ᱨᱮᱭᱟᱜ ᱢᱤᱫ ᱥᱮᱨᱮᱧ ᱨᱮ ᱢᱮᱱ ᱟᱠᱟᱱᱟ, ᱢᱟᱹᱡᱷᱤ ᱚᱲᱟᱜ ᱨᱮ ᱰᱷᱩᱞᱟᱹ ᱪᱮᱛᱟᱱ ᱨᱮ ᱦᱟᱹᱛᱤ ᱩᱴᱩᱵ ᱞᱮᱠᱟᱱ ᱦᱳᱲᱳ ᱵᱟᱸᱫᱤ, ᱵᱟᱸᱫᱤ ᱪᱮᱛᱟᱱ ᱵᱟᱸᱫᱤ ᱫᱚᱲᱚᱢ ᱟᱠᱟᱱ, ᱪᱚᱴᱚ ᱪᱩᱲᱩᱵ ᱪᱩᱲᱩᱵ, ᱜᱚᱰᱚ ᱜᱩᱰᱩᱨ ᱜᱩᱰᱩᱨ, ᱠᱤᱥᱟᱹᱬ ᱛᱮᱠᱚ ᱟᱱᱮᱡ ᱫᱷᱟᱱᱮᱡ ᱟᱠᱟᱱ, ᱯᱩᱥᱤ ᱯᱟᱹᱯᱩᱲᱟᱝ ᱮ ᱵᱚᱛᱚᱨ ᱡᱚᱝ ᱠᱟᱱ, ᱱᱚᱝᱠᱟ ᱜᱮ ᱨᱟᱹᱥᱠᱟᱹ ᱟᱠᱷᱲᱟ ᱛᱟᱞᱟᱛᱮ ᱜᱟᱭᱟᱱ ᱫᱚ ᱮᱛᱚᱦᱚᱵ ᱟᱠᱟᱱᱟ᱾ ᱱᱚᱣᱟ ᱜᱟᱭᱟᱱ ᱨᱮ ᱢᱩᱬᱩᱫ ᱪᱟᱹᱨᱤᱛ ᱫᱚ ᱠᱟᱥᱢᱟᱨ ᱟᱛᱳ ᱢᱟᱹᱡᱷᱤ ᱢᱚᱝᱜᱚᱞ ᱦᱟᱲᱟᱢ ᱟᱨ ᱩᱱᱤ ᱦᱚᱯᱚᱱ ᱮᱨᱟ ᱫᱩᱜᱤ᱾ ᱮᱴᱟᱜ ᱯᱟᱦᱴᱟ ᱨᱮ ᱢᱮᱱᱟᱜ ᱠᱤᱱᱟ ᱵᱟᱹᱰᱩ ᱦᱟᱲᱟᱢ ᱟᱨ ᱩᱱᱤ ᱦᱚᱯᱚᱱ ᱫᱤᱱᱩ᱾ ᱫᱤᱱᱩ ᱟᱨ ᱫᱩᱜᱤ ᱨᱮᱜᱮ ᱱᱚᱣᱟ ᱜᱟᱭᱟᱱ ᱨᱮᱱ ᱱᱟᱭᱚᱠ ᱱᱟᱭᱤᱠᱟ ᱫᱚ᱾ ᱵᱟᱹᱰᱩ ᱦᱟᱲᱟᱢ ᱫᱚ ᱟᱹᱰᱤ ᱨᱮᱸᱜᱮᱡ ᱜᱮᱭᱟᱭ, ᱢᱮᱱᱠᱷᱟᱱ ᱩᱱᱤᱭᱟᱜ ᱢᱚᱱᱮ ᱫᱚ ᱵᱟᱝ ᱨᱮᱸᱜᱮᱡ ᱛᱟᱭᱟ᱾ ᱩᱱᱤ ᱵᱟᱲᱟᱭ ᱛᱟᱦᱮᱸ ᱥᱚᱛᱮᱭᱟᱜ ᱡᱤᱭᱚᱱ ᱪᱤᱛᱟᱹᱣ ᱛᱟᱞᱟ ᱛᱮᱜᱮ ᱥᱟᱹᱨᱤ ᱥᱚᱨᱮᱥ ᱫᱷᱚᱱ ᱫᱚ ᱟᱨᱡᱟᱣ ᱜᱟᱱᱚᱜᱼᱟ᱾ ᱚᱱᱟᱛᱮ ᱵᱟᱹᱰᱩ ᱦᱟᱲᱟᱢ ᱜᱩᱡᱩᱜ ᱵᱤᱫᱟᱹᱞ ᱟᱡ ᱨᱮᱱ ᱥᱟᱫᱷᱮᱱ ᱦᱚᱯᱚᱱ ᱫᱤᱱᱩᱭ ᱥᱤᱠᱷᱟᱹᱣ ᱦᱚᱴᱚ ᱞᱮᱫᱮᱭᱟ, ᱥᱚᱛᱮᱭᱟ ᱡᱤᱭᱚᱱ ᱮᱱ ᱠᱷᱟᱲᱟᱣ ᱞᱮᱠᱷᱟᱱ ᱫᱤᱲᱢᱤ ᱞᱮᱠᱟᱱ ᱫᱷᱚᱨᱚᱢ ᱜᱮ ᱡᱟᱹᱲᱤᱭᱟᱢᱟ᱾ ᱩᱱᱨᱮ ᱫᱤᱱᱩ ᱦᱚᱸ ᱟᱯᱟᱛ ᱛᱮᱫ ᱟᱜ ᱠᱟᱛᱷᱟ ᱞᱮᱠᱟᱛᱮ ᱡᱤᱭᱚᱱ ᱵᱷᱳᱨ ᱥᱚᱛᱮᱭᱟ ᱡᱤᱭᱚᱱ ᱮ ᱵᱤᱛᱟᱹᱛᱤᱜᱼᱟ᱾ ᱢᱚᱞᱚᱝ ᱨᱮᱭᱟᱜ ᱯᱷᱮᱨᱚᱛ ᱫᱤᱱᱩ ᱫᱚ ᱢᱩᱪᱟᱹᱫ ᱦᱟᱹᱵᱤᱡ ᱛᱮ ᱢᱚᱜᱚᱞ ᱦᱟᱲᱟᱢ ᱴᱷᱮᱱ ᱜᱩᱛᱤ ᱠᱚ ᱠᱚᱲᱟᱭ ᱦᱩᱭᱮᱱ ᱛᱟᱭᱟ᱾ ᱢᱚᱝᱜᱚᱞ ᱦᱟᱲᱟᱢ ᱫᱚ ᱫᱤᱱᱩ ᱞᱮᱠᱟᱱ ᱥᱚᱛᱮᱭᱟ ᱜᱩᱛᱤ ᱠᱚᱲᱟ ᱧᱟᱢ ᱠᱟᱛᱮ ᱠᱤᱥᱟᱹᱬ ᱠᱷᱚᱱ ᱟᱨᱦᱚᱸ ᱠᱤᱥᱟᱹᱬ ᱤᱫᱤᱭᱮᱱᱟ᱾ ᱱᱚᱛᱮ ᱢᱟᱹᱡᱷᱤ ᱦᱟᱲᱟᱢ ᱦᱚᱯᱚᱱ ᱮᱨᱟ ᱫᱩᱜᱤ ᱫᱤᱱᱩᱣᱟᱜ ᱥᱚᱱᱮᱛ ᱪᱚᱨᱤᱛ ᱧᱮᱞᱛᱮ ᱢᱚᱱᱮ ᱢᱚᱱᱮᱛᱮ ᱛᱤᱥ ᱠᱚᱨᱮ ᱪᱚ ᱫᱩᱞᱟᱹᱲ ᱟᱠᱟᱫᱮᱭᱟ᱾ ᱢᱮᱱᱠᱷᱟᱱ ᱫᱩᱜᱤᱭᱟᱜ ᱫᱩᱞᱟᱹᱲ ᱠᱟᱛᱷᱟ ᱫᱤᱱᱩ ᱫᱚ ᱱᱟᱥᱮ ᱦᱚᱸ ᱵᱟᱭ ᱵᱟᱲᱟᱭ ᱠᱟᱱ ᱛᱟᱦᱮᱱᱟ᱾ ᱢᱩᱪᱟᱹᱫ ᱦᱟᱹᱵᱤᱡ ᱛᱮ ᱫᱤᱱᱩ ᱫᱩᱜᱤᱭᱟᱜ ᱫᱩᱞᱟᱹᱲ ᱵᱟᱛᱟᱣ ᱜᱮ ᱦᱩᱭᱮᱱ ᱛᱟᱭᱟ᱾ ᱟᱨ ᱫᱤᱱᱩ ᱦᱚᱸ ᱢᱟᱹᱡᱷᱤ ᱦᱟᱲᱟᱢ ᱮᱨᱟ ᱫᱩᱜᱤ ᱥᱟᱶᱛᱮ ᱢᱟᱹᱡᱷᱤ ᱦᱟᱲᱟᱢᱟᱜ ᱥᱟᱱᱟᱢ ᱫᱷᱚᱱ ᱫᱚᱣᱞᱚᱛ ᱨᱮᱱ ᱢᱟᱹᱞᱤᱠ ᱮ ᱦᱩᱭᱮᱱᱟ᱾ ᱫᱟᱲᱮ ᱜᱮ ᱫᱷᱚᱱ ᱜᱟᱭᱟᱱ ᱨᱮᱱ ᱚᱱᱚᱞᱤᱭᱟᱹ ᱡᱟᱦᱟᱸ ᱪᱟᱹᱨᱤᱛ ᱠᱚ ᱛᱟᱞᱟᱛᱮ ᱢᱟᱹᱱᱢᱤᱭᱟᱜ ᱥᱚᱨᱮᱥ ᱫᱷᱚᱱ ᱜᱮ ᱟᱭᱟᱜ ᱦᱚᱲᱢᱚ ᱫᱟᱲᱮ ᱟᱨ ᱪᱚᱨᱤᱛ ᱫᱟᱲᱮ ᱨᱮᱭᱟᱜ ᱠᱟᱛᱷᱟ ᱜᱮ ᱯᱟᱹᱴᱷᱩᱣᱟᱹ ᱴᱷᱮᱱ ᱥᱮᱴᱮᱨ ᱨᱮᱭᱟᱜ ᱮ ᱨᱤᱠᱟᱹ ᱟᱠᱟᱫᱟ᱾ ᱜᱟᱭᱟᱱ ᱨᱮᱭᱟᱜ ᱠᱟᱛᱷᱟ ᱜᱟᱵᱟᱱ ᱫᱟᱲᱮᱛᱮ ᱟᱨ ᱜᱷᱚᱴᱚᱱ ᱨᱮᱭᱟᱜ ᱨᱩᱯ ᱛᱟᱯᱟᱠᱤᱡ ᱜᱩᱱᱛᱮ ᱜᱟᱭᱟᱱ ᱫᱚ ᱪᱚᱢᱚᱠᱨᱚᱡᱽ ᱟᱨ ᱵᱷᱩᱸᱡᱟᱹᱣ ᱛᱟᱝ ᱞᱮᱠᱟᱱᱟᱜ ᱦᱩᱭ ᱟᱠᱟᱱᱟ᱾ ᱫᱟᱲᱮ ᱜᱮ ᱫᱷᱚᱱ ᱜᱟᱭᱟᱱ ᱨᱮᱦᱚᱸ ᱞᱟᱹᱴᱩ ᱜᱟᱭᱟᱱ ᱨᱮᱭᱟᱜ ᱢᱩᱬᱩᱫ ᱪᱟᱹᱨᱤᱛ ᱠᱚ ᱜᱟᱭᱟᱱ ᱜᱩᱱᱢᱟᱱ ᱛᱮ ᱯᱮᱨᱮᱡ ᱢᱮᱱᱟᱜᱼᱟ᱾ ᱠᱷᱮᱨᱣᱟᱲ ᱵᱤᱨ, ᱵᱤᱫᱩ ᱪᱟᱸᱫᱟᱱ ᱫᱟᱲᱮ ᱜᱮ ᱫᱷᱚᱱ ᱜᱟᱭᱟᱱ ᱠᱤᱱ ᱛᱟᱞᱟᱛᱮ ᱜᱩᱨᱩ ᱜᱚᱢᱠᱮ ᱥᱟᱶᱛᱟ ᱨᱮ ᱟᱹᱰᱤ ᱟᱸᱫᱳᱲᱮ ᱧᱮᱞ ᱧᱟᱢ ᱠᱮᱫᱟ᱾ ᱚᱱᱟᱛᱮ ᱥᱟᱶᱛᱟ ᱟᱹᱨᱤ ᱜᱟᱭᱟᱱ ᱯᱟᱱᱛᱮ ᱱᱟᱜᱟᱢᱤᱭᱟᱹ ᱜᱟᱭᱟᱱ ᱜᱟᱵᱟᱱ ᱥᱮᱫ ᱢᱚᱱᱮ ᱞᱟᱴᱷᱟ ᱠᱮᱫᱟ᱾ ᱚᱱᱟᱛᱮ ᱠᱷᱮᱨᱣᱟᱲᱤ ᱵᱤᱨ ᱟᱨ ᱥᱤᱫᱩ ᱠᱟᱹᱱᱦᱩ ᱥᱟᱱᱛᱟᱲ ᱦᱩᱞ ᱧᱩᱛᱩᱢ ᱛᱮ ᱵᱟᱨᱭᱟ ᱱᱟᱜᱟᱢ ᱟᱹᱨᱤ ᱜᱟᱭᱟᱱ ᱦᱚᱸᱭ ᱜᱟᱵᱟᱱ ᱠᱮᱫᱟ᱾ ᱠᱷᱮᱨᱣᱟᱲᱤ ᱵᱤᱨ ᱜᱟᱭᱟᱱ ᱨᱮ ᱠᱷᱮᱨᱣᱟᱲᱤ ᱠᱚᱣᱟᱜ ᱵᱤᱨ ᱜᱟᱡᱟᱲ ᱢᱟᱜ ᱥᱟᱯᱷᱟ ᱠᱟᱛᱮ, ᱠᱷᱟᱨᱟᱝ ᱜᱷᱩᱴᱩ ᱠᱟᱨᱦᱟ ᱢᱮᱞᱟᱱ ᱠᱟᱛᱮ ᱟᱨ ᱠᱩᱞ ᱵᱟᱱᱟ ᱛᱟᱹᱨᱩᱵ ᱥᱟᱶ ᱞᱟᱹᱲᱦᱟᱹᱭ ᱚᱠᱟ ᱞᱮᱠᱟᱨᱮ ᱥᱮᱫᱟᱭ ᱦᱟᱯᱲᱟᱢ ᱠᱚ ᱠᱟᱹᱨᱫᱷᱟᱹᱱᱤ ᱥᱟᱞᱟᱜ ᱠᱷᱮᱨᱣᱟᱲ ᱦᱚᱯᱚᱱ ᱵᱟᱧᱪᱟᱣ ᱠᱚ ᱛᱟᱦᱮᱸ ᱞᱮᱱᱟ᱾ ᱚᱱᱟ ᱠᱷᱮᱨᱣᱟᱲ ᱦᱟᱯᱲᱟᱢ ᱠᱚᱣᱟᱜ ᱠᱟᱹᱨᱤᱫᱷᱟᱹᱱᱤ ᱠᱟᱛᱷᱟ ᱫᱤᱥᱟᱹ ᱨᱩᱣᱟᱹᱲ ᱛᱟᱞᱟᱛᱮ ᱱᱟᱦᱟᱜ ᱠᱷᱮᱨᱣᱟᱲ ᱦᱚᱯᱚᱱᱟᱜ ᱫᱟᱲᱮ ᱥᱮᱫ ᱪᱟᱨᱦᱟᱣ ᱟᱭ ᱨᱮᱭᱟᱜ ᱠᱟᱛᱷᱟ ᱜᱮ ᱱᱚᱣᱟ ᱜᱟᱭᱟᱱ ᱨᱮ ᱯᱷᱚᱴᱮᱞ ᱟᱠᱟᱱᱟ᱾ ᱱᱚᱣᱟ ᱜᱟᱭᱟᱱ ᱱᱩᱱᱟᱹᱜ ᱢᱟᱹᱦᱩᱨ ᱞᱮᱱᱟ, ᱡᱟᱦᱟᱸ ᱨᱮᱜᱮ ᱩᱸᱫᱮᱞ ᱞᱮᱱᱠᱷᱟᱱ ᱱᱮᱛᱟᱨ ᱦᱚᱸ ᱧᱮᱧᱮᱞᱤᱭᱟᱹ ᱠᱚᱣᱟᱜ ᱵᱷᱤᱲ ᱥᱟᱢᱲᱟᱣ ᱦᱚᱸ ᱟᱸᱡᱷᱟᱴ ᱜᱮᱭᱟ᱾ ᱥᱤᱫᱩ ᱠᱟᱹᱱᱦᱩ ᱥᱟᱱᱛᱟᱲ ᱦᱩᱞ᱾ ᱯᱚᱸᱰᱤᱛ ᱨᱚᱜᱷᱩᱱᱟᱛᱷ ᱢᱩᱨᱢᱩ ᱜᱚᱢᱠᱮ ᱟᱨ ᱢᱤᱫ ᱱᱟᱜᱟᱢ ᱟᱱᱟᱜ ᱱᱟᱜᱟᱢ ᱟᱹᱨᱤ ᱜᱟᱭᱟᱱ ᱫᱚ ᱥᱤᱫᱩ ᱠᱟᱹᱱᱦᱩ ᱥᱟᱱᱛᱟᱲ ᱦᱩᱞ᱾ ᱱᱚᱣᱟ ᱞᱮᱱ ᱵᱷᱚᱜᱽᱱᱟᱰᱤ ᱨᱮᱱᱟᱜ ᱥᱤᱫᱩ ᱠᱟᱹᱱᱦᱩ ᱟᱹᱭᱩᱨ ᱛᱮ ᱦᱩᱭ ᱞᱮᱱ ᱦᱩᱞ ᱨᱮᱭᱟᱜ ᱠᱟᱛᱷᱟ ᱜᱮ ᱚᱱᱚᱞᱤᱭᱟᱹ ᱜᱚᱢᱠᱮ ᱟᱭᱟᱜ ᱠᱟᱛᱷᱟ ᱵᱟᱰᱚᱦᱤ ᱜᱩᱱ ᱛᱮ ᱜᱟᱵᱟᱱ ᱟᱠᱟᱱᱟ᱾ ᱢᱩᱪᱟᱹᱫ᱾ ᱜᱩᱨᱩ ᱜᱚᱢᱠᱮ ᱯᱚᱸᱰᱤᱛ ᱨᱚᱜᱷᱩᱱᱟᱛᱷ ᱢᱩᱨᱢᱩ ᱡᱟᱦᱟᱸ ᱠᱷᱟᱹᱛᱤᱨ ᱠᱚᱞᱚᱢᱮ ᱥᱟᱵ ᱞᱮᱫᱟ, ᱚᱱᱟ ᱨᱮᱭᱟᱜ ᱵᱟᱹᱲᱛᱤ ᱟᱱ ᱜᱮ ᱜᱟᱭᱟᱱ ᱜᱟᱵᱟᱱ ᱛᱟᱞᱟᱛᱮ ᱯᱮᱨᱮᱡ ᱞᱮᱱ ᱛᱟᱭᱟ᱾ ᱦᱚᱲ ᱮᱵᱷᱮᱱ ᱨᱮᱭᱟᱜ ᱥᱚᱨᱮᱥ ᱩᱛᱟᱹᱨ ᱛᱟᱞᱢᱟ ᱜᱟᱭᱟᱱ᱾ ᱱᱚᱣᱟ ᱜᱟᱭᱟᱱ ᱫᱚ ᱵᱤᱪᱟᱹᱨ ᱞᱮᱠᱷᱟᱱ ᱧᱮᱞᱚᱜᱼᱟ, ᱡᱷᱚᱛᱚ ᱜᱟᱭᱟᱱ ᱜᱮ ᱜᱟᱭᱟᱱ ᱥᱟᱶᱦᱮᱫ ᱨᱮᱭᱟᱜ ᱥᱟᱱᱟᱢ ᱜᱩᱱ ᱢᱟᱱ ᱜᱮ ᱪᱮᱲᱮᱢ ᱪᱮᱲᱮᱢ ᱯᱮᱨᱮᱡ ᱢᱮᱱᱟᱜᱼᱟ᱾ ᱟᱨ ᱚᱱᱟ ᱛᱮᱜᱮ ᱡᱟᱹᱱᱤᱡ ᱜᱩᱨᱩ ᱜᱚᱢᱠᱮ ᱛᱟᱢᱟᱢ ᱥᱟᱱᱛᱟᱲᱤ ᱚᱱᱛᱚᱨ ᱡᱟᱦᱮᱨ ᱨᱮ ᱡᱟᱦᱟᱸ ᱠᱚ ᱟᱸᱡᱽᱞᱮ ᱟᱭᱟ᱾ ᱵᱷᱤᱰᱤᱭᱳ ᱫᱚ ᱱᱚᱰᱮ ᱜᱮ ᱢᱩᱪᱟᱹᱫ ᱮᱱᱟ᱾ ᱵᱷᱤᱰᱤᱭᱳ ᱢᱩᱪᱟᱹᱫ ᱫᱷᱟᱹᱵᱤᱡ ᱧᱮᱞ ᱞᱟᱹᱜᱤᱫ ᱥᱟᱱᱟᱢ ᱠᱚᱜᱮ ᱥᱟᱭ ᱥᱟᱭ ᱥᱟᱨᱦᱟᱣ᱾ ᱡᱟᱦᱟᱸᱭ ᱱᱚᱣᱟ ᱵᱷᱤᱰᱤᱭᱳ ᱯᱷᱮᱥᱵᱩᱠ ᱨᱮᱯᱮ ᱧᱮᱞ ᱮᱫᱟ, ᱩᱱᱠᱩ ᱫᱚ ᱯᱷᱮᱥᱵᱩᱠ ᱯᱮᱡᱽ ᱯᱷᱚᱞᱳᱭ ᱛᱟᱵᱚᱱ ᱯᱮ, ᱟᱨ ᱡᱟᱦᱟᱸᱭ ᱱᱚᱣᱟ ᱵᱷᱤᱰᱤᱭᱳ ᱤᱭᱩᱴᱤᱭᱩᱵ ᱨᱮᱯᱮ ᱧᱮᱞ ᱮᱫᱟ, ᱩᱱᱠᱩ ᱫᱚ ᱡᱩᱫᱤ ᱵᱷᱤᱰᱤᱭᱳ ᱯᱮ ᱠᱩᱥᱤᱭᱟᱜ ᱠᱟᱱ ᱠᱷᱟᱱ ᱡᱟᱹᱥᱛᱤ ᱠᱷᱚᱱ ᱡᱟᱹᱥᱛᱤ ᱞᱟᱭᱤᱠ, ᱥᱮᱭᱟᱨ ᱟᱨ ᱱᱚᱣᱟ ᱪᱮᱱᱮᱞ ᱫᱚ ᱥᱟᱵᱥᱠᱨᱟᱭᱤᱵ ᱛᱟᱵᱚᱱ ᱯᱮ᱾